ᱡᱚᱦᱟᱨ ᱜᱮ ᱥᱟᱱᱟᱢ ᱜᱟᱛᱮ ᱠᱚ, ᱤᱧ ᱜᱮ ᱯᱨᱚᱫᱤᱯ ᱥᱚᱨᱮᱱ ᱟᱨ ᱟᱯᱮ ᱯᱮ ᱧᱮᱞ ᱮᱫᱟ ᱯᱨᱚᱫᱤᱯ ᱥᱚᱨᱮᱱ ᱵᱞᱚᱜ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱤᱧ ᱦᱚᱸ ᱟᱯᱮᱭᱟᱜ ᱫᱟᱭᱟ ᱫᱩᱞᱟᱹᱲ ᱛᱮ ᱱᱤᱛ ᱦᱟᱹᱵᱤᱡ ᱟᱹᱰᱤ ᱵᱮᱥ ᱟᱨ ᱱᱟᱯᱟᱭ ᱜᱮ ᱢᱤᱱᱟᱹᱧᱟ᱾ ᱜᱟᱛᱮ ᱠᱚ, ᱛᱮᱦᱮᱧ ᱫᱚ ᱟᱯᱮ ᱥᱟᱢᱟᱝ ᱨᱮ ᱟᱹᱰᱤ ᱫᱩᱠ ᱠᱷᱚᱵᱚᱨ ᱟᱹᱜᱩ ᱠᱟᱛᱮᱧ ᱦᱮᱡ ᱟᱠᱟᱱᱟ᱾ ᱛᱚ ᱜᱟᱛᱮ ᱠᱚ, ᱪᱮᱫ ᱠᱟᱱᱟ ᱫᱩᱠ ᱠᱷᱚᱵᱚᱨ? ᱟᱯᱮ ᱥᱟᱱᱟᱢ ᱠᱚ ᱱᱚᱣᱟ ᱵᱷᱤᱰᱤᱭᱳ ᱨᱮ ᱢᱩᱪᱟᱹᱫ ᱦᱟᱹᱵᱤᱡ ᱛᱟᱦᱮᱱ ᱛᱟᱵᱚᱱ ᱯᱮ᱾ ᱜᱟᱛᱮ ᱠᱚ, ᱱᱚᱰᱮ ᱤᱨᱤᱪᱟ ᱦᱟᱸᱥᱫᱟᱭ ᱚᱞ ᱟᱠᱟᱫᱟ, "आवाज़ लोगों तक ले जाने नहीं देने, यानी लोग अगर मूर्ख है, मूर्ख ही रहने देना, ये पाकुड़ जिला पुलिस का कहना है, तभी इसको पुलिस ने रखा है अपने पास।" ᱛᱚ ᱯᱩᱞᱤᱥ ᱚᱠᱚᱭ ᱠᱚ ᱫᱚᱦᱚ ᱟᱠᱟᱫᱮᱭᱟ ᱟᱠᱚ ᱴᱷᱮᱱ ᱟᱨ ᱪᱮᱫᱟᱜ ᱠᱚ ᱫᱚᱦᱚ ᱟᱠᱟᱫᱮᱭᱟ, ᱚᱱᱟ ᱵᱚᱱ ᱵᱩᱡᱷᱟᱹᱣᱟ᱾ ᱜᱟᱛᱮ ᱠᱚ, ᱱᱚᱰᱮ ᱠᱚ ᱚᱞ ᱟᱠᱟᱫᱟ, "हमारे यूट्यूबर बबुधन टुडू को 12 मार्च 2025 को रात में नगर थाना पाकुड़ के पुलिस ने उठा लिया है, जो कि वो राजनीति के शिकार हुए हैं, इसका कुछ गलती नहीं है, इसने तो बस लोगों का आवाज़ को सोशल मीडिया द्वारा इसने प्रसारित करने का काम किया था।" ᱛᱚ ᱜᱟᱛᱮ ᱠᱚ, ᱱᱩᱭᱟᱜ ᱪᱮᱱᱮᱞ ᱛᱟᱦᱮᱸ ᱠᱟᱱ ᱛᱟᱭᱟ ᱵᱞᱚᱜᱟᱨ ᱵᱟᱹᱵᱩ ᱴᱩᱰᱩ᱾ ᱱᱚᱣᱟ ᱪᱮᱱᱮᱞ ᱨᱮ ᱠᱟᱹᱢᱤ ᱠᱟᱱ ᱛᱟᱦᱮᱱᱟ ᱟᱨ ᱟᱵᱚ ᱩᱱᱤᱭᱟᱜ ᱠᱟᱹᱢᱤ, ᱩᱱᱤᱭᱟᱜ ᱢᱩᱫᱽᱫᱟ ᱱᱤᱭᱟᱹ ᱜᱮ ᱟᱵᱚ ᱥᱟᱱᱛᱟᱲ ᱥᱚᱢᱟᱡᱽ ᱨᱮᱱᱟᱜ ᱛᱟᱦᱮᱸ ᱠᱟᱱ ᱛᱟᱭᱟ᱾ ᱦᱟᱢᱮᱥᱟ ᱚᱱᱟ ᱪᱮᱱᱮᱞ ᱨᱮᱢ ᱧᱮᱞ ᱧᱟᱢᱟ ᱡᱮ ᱢᱩᱫᱽᱫᱟ ᱩᱱᱤᱭᱟᱜ ᱱᱩᱱᱟᱹᱜ ᱜᱮ ᱛᱟᱦᱮᱸ ᱠᱟᱱ ᱛᱟᱭᱟ, ᱥᱟᱱᱛᱟᱲ ᱥᱚᱢᱟᱡᱽ ᱞᱟᱦᱟᱱᱛᱤ, ᱟᱹᱨᱤᱪᱟᱹᱞᱤ, ᱚᱛ ᱦᱟᱥᱟ ᱵᱟᱧᱪᱟᱣ ᱫᱚᱦᱚ ᱞᱟᱹᱜᱤᱫ, ᱦᱟᱺᱰᱤ ᱯᱟᱹᱣᱨᱟᱹ ᱠᱷᱚᱱ ᱥᱟᱦᱟᱲᱚᱜ ᱞᱟᱹᱜᱤᱫ ᱟᱨ ᱮᱢᱟᱱ ᱛᱮᱢᱟᱱ ᱱᱚᱣᱟ ᱟᱵᱚᱣᱟᱜ ᱥᱟᱱᱛᱟᱲ ᱥᱚᱢᱟᱡᱽ ᱨᱮᱱᱟᱜ ᱨᱤᱛᱤ ᱨᱮᱣᱟᱡᱽ ᱟᱨ ᱪᱮᱫ ᱠᱚ ᱢᱮᱱᱟ, ᱟᱥᱢᱤᱛᱟ ᱵᱟᱧᱪᱟᱣ ᱞᱟᱹᱜᱤᱫ ᱛᱮ ᱟᱣᱟᱡᱽ ᱮ ᱩᱴᱷᱟᱹᱣᱮᱫ ᱠᱟᱱ ᱛᱟᱦᱮᱱᱟ᱾ ᱜᱟᱛᱮ ᱠᱚ, ᱛᱤᱦᱤᱧ ᱩᱱᱤ ᱡᱮᱦᱮᱞ ᱨᱮ ᱢᱮᱱᱟᱭᱟ ᱟᱨ ᱱᱚᱜᱼᱚᱭ ᱱᱚᱣᱟ ᱠᱟᱨᱚᱱ ᱛᱮ ᱱᱩᱭ ᱜᱮᱠᱚ ᱤᱫᱤ ᱟᱠᱟᱫᱮᱭᱟ᱾ ᱠᱟᱨᱚᱱ ᱫᱚ ᱱᱩᱭᱟᱜ ᱱᱤᱱᱟᱹᱜ ᱜᱮ ᱛᱟᱦᱮᱸ ᱠᱟᱱ ᱛᱟᱭᱟ, ᱱᱩᱭᱟᱜ ᱜᱟᱹᱞᱛᱤ ᱱᱤᱱᱟᱹᱜ ᱜᱮ ᱛᱟᱦᱮᱸ ᱠᱟᱱ ᱛᱟᱭᱟ, ᱢᱟᱹᱞᱤᱯᱟᱲᱟ ᱨᱮ ᱥᱮᱱ ᱠᱟᱛᱮ ᱵᱷᱩ ᱢᱟᱯᱷᱤᱭᱟ ᱵᱤᱨᱳᱫᱷ, ᱢᱟᱹᱞᱤᱯᱟᱲᱟ ᱨᱮᱱ ᱦᱚᱲ ᱠᱚᱣᱟᱜ ᱵᱷᱤᱰᱤᱭᱳ ᱵᱮᱱᱟᱣ ᱠᱟᱛᱮ ᱤᱭᱩᱴᱤᱭᱩᱵᱽ ᱨᱮᱭ ᱟᱯᱞᱳᱰ ᱞᱮᱫᱟ᱾ ᱜᱟᱛᱮ ᱠᱚ, ᱚᱱᱟ ᱤᱭᱟᱹᱛᱮ ᱟᱵᱚ ᱥᱟᱱᱛᱟᱲ ᱥᱚᱢᱟᱡᱽ ᱨᱮᱱ ᱥᱮ ᱥᱟᱱᱛᱟᱲ ᱥᱚᱢᱟᱡᱽ ᱨᱮ ᱥᱟᱱᱛᱟᱲ ᱦᱚᱲ ᱠᱚ ᱪᱮᱱᱮᱞ ᱨᱮ ᱠᱟᱹᱢᱤ ᱟᱹᱰᱤ ᱠᱚᱢ ᱦᱚᱲ ᱠᱟᱹᱢᱤ ᱠᱟᱱᱟ ᱠᱚ᱾ ᱪᱮᱫᱟᱜ? ᱱᱚᱣᱟ ᱨᱮ ᱠᱟᱹᱢᱤ ᱟᱹᱰᱤ ᱜᱮ ᱢᱩᱥᱠᱤᱞᱟ, ᱟᱹᱰᱤ ᱜᱮ ᱢᱩᱥᱠᱤᱞᱟ᱾ ᱟᱵᱚ ᱡᱷᱟᱲᱠᱷᱚᱸᱰ ᱨᱮᱵᱚᱱ ᱧᱮᱞ ᱞᱮᱠᱷᱟᱱ ᱥᱮ ᱡᱚᱛᱚ ᱡᱮᱞᱟ ᱜᱮᱵᱚᱱ ᱧᱮᱞ ᱞᱮᱠᱷᱟᱱ, ᱟᱵᱚ ᱛᱟᱞᱟᱨᱮ ᱪᱟᱦᱮ ᱨᱤᱥᱣᱚᱛ ᱵᱟᱨᱮ, ᱵᱷᱩ ᱢᱟᱯᱷᱤᱭᱟ ᱟᱨ ᱚᱱᱮᱠ ᱚᱯᱨᱟᱫᱷᱤ ᱠᱚ ᱛᱟᱦᱮᱱ ᱠᱟᱱᱟ᱾ ᱟᱢ ᱦᱚᱲ ᱠᱚ ᱦᱚᱦᱚ ᱟᱢᱟ, "ᱱᱚᱣᱟ ᱵᱮᱱᱟᱣ ᱠᱟᱛᱟᱞᱮᱢ ᱵᱷᱤᱰᱤᱭᱳ", ᱟᱢ ᱛᱮᱦᱚᱸ ᱠᱚᱱᱴᱮᱱᱴ ᱮᱢ ᱥᱮᱸᱫᱽᱨᱟᱭᱟ, ᱡᱟᱦᱟᱸ ᱨᱮᱜᱮ ᱜᱟᱹᱞᱛᱤ ᱦᱩᱭᱩᱜᱼᱟ ᱚᱸᱰᱮ ᱜᱮ ᱟᱢᱟᱜ ᱠᱟᱹᱢᱤ ᱢᱟ ᱱᱚᱣᱟ ᱠᱟᱱ ᱜᱮᱭᱟ᱾ ᱚᱱᱟ ᱤᱭᱟᱹᱛᱮ ᱟᱢᱮᱢ ᱟᱣᱟᱡᱽ ᱮᱢ ᱩᱴᱷᱟᱹᱣᱟ, ᱪᱤᱞᱤ ᱦᱚᱲ ᱜᱮ ᱵᱟᱢ ᱠᱩᱥᱤ ᱦᱚᱪᱚ ᱫᱟᱲᱮᱭᱟᱠᱚᱣᱟ᱾ ᱟᱢ ᱩᱯᱚᱨ ᱨᱮ ᱩᱱᱟᱹᱜ ᱵᱤᱨᱳᱫᱷᱤ ᱠᱚ ᱵᱮᱱᱟᱜᱼᱟ, ᱩᱱᱟᱹᱜ ᱵᱟᱹᱲᱤᱡ ᱦᱚᱲ ᱠᱚ ᱵᱮᱱᱟᱜᱼᱟ, ᱡᱮ ᱟᱢ ᱡᱟᱦᱟᱸ ᱨᱮᱜᱮ ᱠᱚ ᱧᱟᱢ ᱢᱮᱭᱟ, ᱟᱢ ᱪᱟᱦᱮ ᱫᱚ ᱠᱮᱥ ᱢᱩᱠᱚᱫᱚᱢᱟ ᱨᱮᱠᱚ ᱯᱷᱟᱸᱥᱟᱣ ᱢᱮᱭᱟ, ᱪᱟᱦᱮ ᱫᱚ ᱜᱚᱡ ᱢᱮ ᱞᱟᱹᱜᱤᱫ ᱠᱚ ᱥᱚᱰᱭᱚᱱᱛᱨᱚ ᱠᱚ ᱪᱟᱞᱟᱣᱟ, ᱱᱚᱜᱼᱚᱭ ᱱᱚᱝᱠᱟ ᱥᱚᱰᱭᱚᱱᱛᱨᱚ ᱠᱚ ᱪᱟᱞᱟᱣᱟ᱾ ᱚᱱᱟ ᱤᱭᱟᱹᱛᱮ ᱟᱵᱚ ᱥᱟᱱᱛᱟᱲ ᱥᱚᱢᱟᱡᱽ ᱨᱮᱱ ᱤᱭᱩᱴᱩᱵᱟᱨ ᱥᱟᱢᱟᱡᱤᱠ ᱢᱩᱫᱽᱫᱟ ᱥᱮ ᱵᱷᱩ ᱢᱟᱯᱷᱤᱭᱟ ᱫᱣᱟᱨᱟ ᱥᱮ ᱡᱟᱦᱟᱸᱭ ᱪᱮᱱᱮᱞ ᱜᱮ ᱟᱵᱚ ᱡᱷᱟᱲᱠᱷᱚᱸᱰ ᱨᱮᱢ ᱧᱮᱞ ᱠᱚ ᱠᱷᱟᱱ, ᱨᱤᱯᱳᱨᱴᱟᱨ ᱠᱚᱢ ᱧᱮᱞ ᱞᱮᱠᱚ ᱠᱷᱟᱱ, ᱪᱮᱫ ᱦᱚᱸ ᱵᱟᱠᱚ ᱠᱟᱹᱢᱤ ᱠᱟᱱᱟ᱾ ᱠᱟᱹᱢᱤᱭᱟᱠᱚ ᱱᱩᱱᱟᱹᱜ, ᱡᱟᱦᱟᱸ ᱨᱮ ᱛᱷᱚᱲᱟ ᱢᱚᱡᱽ ᱧᱚᱜ ᱠᱚᱱᱴᱮᱱᱴ ᱠᱚ ᱧᱟᱢ ᱠᱮᱫᱟ, ᱡᱮ ᱵᱚᱞᱮ ᱦᱟᱹᱠᱤᱠᱟᱛ ᱨᱮ ᱪᱮᱫ ᱠᱟᱱᱟ, ᱚᱱᱟ ᱫᱚ ᱵᱟᱠᱚ ᱚᱞᱟ, ᱵᱟᱠᱚ ᱠᱟᱹᱢᱤᱭᱟ᱾ ᱟᱭᱢᱟ ᱡᱟᱭᱜᱟ ᱨᱮ ᱡᱟᱦᱟᱸ ᱨᱮ ᱡᱩᱫᱤ ᱠᱷᱟᱫᱟᱱ ᱠᱷᱩᱞᱟᱹᱜ ᱠᱟᱱᱟ, ᱠᱨᱮᱥᱟᱨ ᱠᱷᱩᱞᱟᱹᱜ ᱠᱟᱱᱟ, ᱚᱱᱟ ᱞᱟᱦᱟᱨᱮ ᱡᱩᱫᱤ ᱜᱟᱞᱢᱟᱨᱟᱣ ᱦᱩᱭᱱᱟ, ᱜᱟᱞᱢᱟᱨᱟᱣ ᱛᱟᱞᱟᱨᱮ ᱡᱩᱫᱤ ᱱᱮᱛᱟ ᱦᱚᱸᱭ ᱪᱟᱞᱟᱣ ᱮᱱᱟ ᱥᱮ ᱡᱟᱦᱟᱱᱟᱜ, ᱢᱚᱛᱞᱚᱵ, ᱚᱱᱟ ᱢᱮᱱ ᱯᱚᱭᱮᱱᱴ ᱫᱚ ᱱᱟᱦᱟᱜ ᱵᱟᱠᱚ ᱚᱞᱟ᱾ ᱪᱟᱦᱮ ᱦᱚᱲᱟᱜ ᱚᱠᱟ ᱢᱩᱫᱽᱫᱟ ᱠᱟᱱᱟ, ᱚᱱᱟ ᱫᱚᱠᱚ ᱩᱠᱩᱭᱟ᱾ ᱟᱨ ᱩᱱᱠᱩ ᱨᱤᱯᱳᱨᱴᱟᱨ ᱦᱚᱸ ᱠᱩᱪ ᱠᱩᱪ, ᱭᱟᱱᱤ ᱠᱤ ᱵᱤᱠᱟ ᱦᱩᱣᱟ ᱨᱤᱯᱳᱨᱴᱟᱨ ᱢᱮᱱᱟᱜ ᱠᱚᱣᱟ᱾ ᱫᱳ ᱠᱚᱲᱤ ᱢᱮ ᱵᱤᱠᱱᱮ ᱣᱟᱞᱟ ᱟᱭᱥᱟ ᱨᱤᱯᱳᱨᱴᱟᱨ ᱵᱷᱤ ᱦᱮ ᱟᱨ ᱠᱳᱭ ᱠᱳᱭ ᱤᱢᱟᱱᱫᱟᱨᱤ ᱨᱤᱯᱳᱨᱴᱟᱨ ᱵᱷᱤ ᱦᱮ᱾ ईमानदारी रिपोर्टर्स को मेरे तरफ सैल्यूट करते हैं, बट जो दो कौड़ी के रिपोर्टर रहते हैं, उन लोग को कुछ नहीं। ᱛᱚ ᱚᱱᱟ ᱤᱭᱟᱹᱛᱮ ᱟᱵᱚ, ᱤᱧ ᱦᱚᱸ ᱢᱮᱱᱟᱜᱼᱟ ᱛᱤᱧᱟᱹ ᱵᱚᱛᱚᱨ, ᱡᱮ ᱚᱱᱟ ᱤᱭᱟᱹ ᱛᱮᱜᱮ ᱤᱧᱟᱹᱜ ᱤᱭᱟᱹ ᱨᱮᱯᱮ ᱧᱮᱞ ᱞᱮᱠᱷᱟᱱ ᱡᱮ ᱵᱚᱞᱮ ᱥᱚᱪ ᱥᱚᱢᱚᱡᱽ ᱠᱟᱨᱠᱮ एक भी अगर स्टेटस हम डालते हैं राजनीति के बारे में, उसमें फ़ोन आता है, आप ये वीडियो, आप ये स्टेटस डिलीट करिए। ᱡᱩᱫᱤ ᱵᱷᱤᱰᱤᱭᱳ ᱦᱚᱸ ᱵᱷᱩ ᱢᱟᱯᱷᱤᱭᱟ ᱫᱣᱟᱨᱟ ᱟᱜᱟᱨ ᱵᱷᱤᱰᱤᱭᱳᱧ ᱟᱯᱞᱳᱰ ᱫᱟ, ᱛᱚ ᱯᱷᱳᱱ ᱦᱤᱡᱩᱜᱼᱟ, "भाई, आप वीडियो हटाइए या डिलीट करिए।" ᱜᱟᱛᱮ ᱠᱚ, ᱚᱱᱟ ᱤᱭᱟᱹᱛᱮ ᱨᱤᱯᱳᱨᱴᱟᱨᱥ ᱠᱚ ᱢᱮᱱᱟᱜ ᱠᱚᱣᱟ, ᱟᱫᱷᱟ ᱯᱚᱭᱥᱟ ᱠᱟᱢᱟᱣ ᱣᱟᱞᱟ ᱨᱤᱯᱳᱨᱴᱟᱨ ᱢᱮᱱᱟᱜ ᱠᱚᱣᱟ, ᱩᱱᱠᱩ ᱦᱚᱸ ᱠᱩᱪ ᱯᱟᱨᱥᱮᱱᱴ ᱠᱚ ᱧᱟᱢ ᱮᱫᱟ ᱡᱮ ᱱᱚᱸᱰᱮ ᱞᱮ ᱱᱚᱝᱠᱟᱭᱮᱫᱟ, ᱜᱤᱛᱤᱞ ᱞᱮ ᱨᱟᱠᱟᱵ ᱮᱫᱟ, ᱥᱮ ᱠᱷᱟᱫᱟᱱ ᱞᱮ ᱠᱷᱩᱞᱟᱹᱭᱮᱫᱟ, ᱱᱚᱝᱠᱟ ᱫᱷᱟᱨᱟ ᱛᱮᱞᱮ ᱠᱷᱩᱞᱟᱹᱭᱮᱫᱟ, ᱟᱞᱚᱢ ᱞᱟᱹᱭᱟ, ᱟᱞᱚᱢ ᱟᱣᱟᱡᱽ ᱟᱞᱚᱢ ᱩᱴᱷᱟᱹᱣᱟ᱾ ᱚᱭᱥᱟ ᱵᱷᱤ ᱦᱮ, ᱠᱚᱭᱞᱟ ᱠᱷᱟᱫᱟᱱ ᱨᱮ ᱫᱷᱤᱨᱤ ᱠᱚ ᱯᱚᱥᱟᱜ ᱠᱟᱛᱮ ᱜᱤᱴᱤ ᱠᱚ ᱵᱮᱱᱟᱣ ᱮᱫᱟ᱾ ᱱᱚᱝᱠᱟ ᱠᱷᱟᱫᱟᱱ ᱦᱚᱸ ᱢᱮᱱᱟᱜᱼᱟ, ᱡᱮ ᱚᱱᱟᱨᱮ ᱯᱟᱨᱢᱤᱥᱚᱱ ᱵᱟᱝ ᱛᱟᱦᱮᱱ ᱠᱟᱱᱟ, ᱡᱮ ᱟᱢ ᱠᱚᱭᱞᱟ ᱠᱷᱟᱫᱟᱱ ᱨᱮᱱᱟᱜ ᱞᱟᱭᱥᱮᱱᱥ ᱢᱮᱱᱟᱜ ᱛᱟᱢ ᱠᱷᱟᱱ ᱠᱚᱭᱞᱟ ᱜᱮᱢ ᱩᱰᱩᱝ ᱫᱟᱲᱮᱭᱟᱜᱼᱟ, ᱫᱷᱤᱨᱤ ᱨᱮᱱᱟᱜ ᱥᱮ ᱜᱤᱴᱤ ᱠᱚᱫᱚ ᱵᱟᱢ ᱵᱮᱱᱟᱣ ᱫᱟᱲᱮᱭᱟᱜᱼᱟ᱾ ᱡᱩᱫᱤ ᱠᱨᱮᱥᱟᱨ ᱠᱷᱩᱞᱟᱹ ᱨᱮᱱᱟᱜ ᱢᱮᱱᱟᱜ ᱛᱟᱢᱟ, ᱛᱚ ᱠᱨᱮᱥᱟᱨ ᱜᱮᱢ ᱠᱷᱩᱞᱟᱹ ᱫᱟᱲᱮᱭᱟᱜᱼᱟ, ᱮᱴᱟᱜ ᱟᱜ ᱫᱚ ᱚᱸᱰᱮ ᱫᱚ ᱵᱟᱢ ᱩᱰᱩᱝ ᱫᱟᱲᱮᱭᱟᱜᱼᱟ᱾ ᱚᱱᱟ ᱟᱞᱟᱜᱽ ᱜᱮᱭᱟ᱾ ᱛᱚ ᱱᱚᱝᱠᱟ ᱦᱚᱸ ᱪᱟᱞᱟᱜ ᱠᱟᱱᱟ ᱠᱷᱟᱫᱟᱱ ᱨᱮ, ᱚᱸᱰᱮ ᱜᱤᱴᱤ ᱦᱚᱸᱠᱚ ᱵᱮᱱᱟᱣ ᱮᱫᱟ ᱟᱨ ᱚᱱᱟ ᱛᱮᱜᱮ ᱠᱳᱢᱯᱟᱱᱤ ᱨᱚᱰ ᱠᱚᱠᱚ ᱵᱮᱱᱟᱣ ᱦᱚᱪᱚᱭᱮᱫᱟ᱾ ᱛᱚ ᱞᱟᱵᱷ ᱠᱚ ᱞᱟᱵᱷᱮᱫ ᱠᱟᱱ ᱜᱮᱭᱟ, ᱢᱮᱱᱠᱷᱟᱱ ᱥᱚᱨᱠᱟᱨ ᱦᱚᱸ ᱢᱤᱫ ᱥᱮᱫ ᱛᱮ ᱮᱲᱮ ᱦᱚᱪᱚᱜ ᱠᱟᱱᱟ ᱟᱨ ᱟᱵᱚ ᱡᱟᱱᱛᱟ ᱢᱟᱵᱚᱱ ᱮᱲᱮ ᱦᱚᱪᱚᱜ ᱠᱟᱱ ᱜᱮᱭᱟ᱾ ᱛᱚ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ? ᱟᱵᱚ ᱵᱚᱱ ᱢᱤᱫ ᱢᱚᱛᱚᱜ ᱢᱟ, ᱱᱩᱭ ᱵᱟᱹᱵᱩᱫᱷᱚᱱ ᱴᱩᱰᱩ ᱵᱚᱱ ᱜᱚᱲᱚᱣᱟᱭ ᱢᱟ, ᱟᱨ ᱱᱩᱭᱟᱜ ᱫᱩᱠ ᱨᱮ ᱟᱵᱚ ᱵᱚᱱ ᱥᱮᱞᱮᱫ ᱞᱮᱱᱠᱷᱟᱱ ᱛᱚᱵᱮ ᱩᱱᱤᱭᱟᱜ ᱢᱚᱱᱳᱵᱚᱞ ᱵᱟᱲᱦᱟᱜᱼᱟ ᱡᱮ ᱩᱱᱤ ᱦᱚᱸ ᱵᱟᱫᱽ ᱨᱮ ᱤᱢᱟᱱᱫᱟᱨᱤ ᱥᱮ ᱠᱩᱥᱤ ᱛᱩᱞᱩᱡ ᱡᱮ ᱵᱚᱞᱮ ᱤᱧ ᱥᱟᱶᱛᱮ ᱦᱚᱲ ᱢᱮᱱᱟᱜ ᱠᱚᱜᱮᱭᱟ, ᱵᱚᱭᱦᱟ ᱢᱮᱱᱟᱜ ᱠᱚᱜᱮᱭᱟ, ᱫᱟᱫᱟ ᱛᱟᱠᱚ ᱢᱮᱱᱟᱜ ᱠᱚᱜᱮᱭᱟ, ᱡᱮ ᱠᱚ ᱜᱚᱲᱚᱣᱟᱹᱧ ᱠᱟᱱᱟ᱾ ᱚᱱᱟ ᱤᱭᱟᱹᱛᱮ ᱩᱱᱤ ᱤᱢᱟᱱᱫᱟᱨᱤ ᱥᱟᱞᱟᱜ ᱟᱵᱚᱣᱟᱜ ᱟᱣᱟᱡᱽ ᱥᱳᱥᱟᱞ ᱢᱤᱰᱤᱭᱟ ᱨᱮ ᱟᱯᱞᱳᱰ ᱫᱟᱲᱮᱭᱟᱜᱼᱟ᱾ ᱛᱚ ᱜᱟᱛᱮ ᱠᱚ, ᱢᱟ ᱱᱤᱱᱟᱹᱜ ᱜᱮ, ᱟᱨ ᱟᱯᱮᱭᱟᱜ ᱨᱟᱭ ᱪᱮᱫ ᱠᱟᱱᱟ? ᱟᱯᱮᱭᱟᱜ ᱱᱚᱣᱟ ᱠᱚᱢᱮᱱᱴ ᱵᱚᱠᱥ ᱨᱮ ᱡᱟᱹᱨᱩᱲ ᱟᱯᱮᱭᱟᱜ ᱨᱟᱭ ᱯᱮ ᱠᱚᱢᱮᱱᱴ ᱛᱟᱵᱚᱱᱟ᱾ ᱢᱟ ᱛᱚᱵᱮ ᱢᱩᱪᱟᱹᱫ ᱨᱮ ᱟᱯᱮ ᱥᱟᱱᱟᱢ ᱠᱚ ᱟᱨᱦᱚᱸ ᱢᱟᱱᱚᱛ ᱥᱟᱞᱟᱜ ᱡᱚᱦᱟᱨ ᱜᱮ᱾